ᱯᱩᱭᱞᱩ ᱨᱮ ᱥᱟᱱᱟᱢ ᱠᱚᱜᱮ ᱡᱚᱦᱟᱨ ᱛᱟᱵᱚ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ, ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱱᱚᱜᱼᱚ ᱱᱚᱝᱠᱟ ᱛᱮᱦᱮᱧ ᱫᱚ ᱯᱷᱟᱥᱴ ᱤᱧ ᱤᱫᱤ ᱞᱟᱜᱼᱟ ᱢᱤᱞᱚᱨ, ᱛᱟᱨᱯᱚᱨᱮ ᱱᱤᱛᱚᱜ ᱫᱚ ᱦᱟᱭᱵᱟ ᱨᱤᱧ ᱯᱟᱲᱟᱣ ᱠᱟᱱᱟ ᱛᱟᱵᱚ᱾ ᱦᱟᱭᱵᱟ ᱛᱮ ᱢᱤᱫ ᱴᱨᱤᱯ ᱦᱟᱥᱟᱧ ᱤᱫᱤ ᱦᱚᱴᱚ ᱠᱟᱫᱟ᱾ ᱟᱨ ᱱᱤᱛᱚᱜ ᱢᱟ 12:30 ᱦᱩᱭᱱᱟ, ᱟᱨ ᱩᱱᱤ ᱢᱮᱥᱤᱱ ᱵᱟᱞᱟ ᱵᱟᱹᱪᱩᱜ ᱮᱭᱟ᱾ ᱧᱮᱞᱟᱵᱚ ᱫᱟᱠᱟ ᱡᱚᱢ ᱠᱟᱛᱮ 3ᱴᱟ ᱠᱚᱛᱮ ᱫᱩᱥᱨᱟᱹ ᱱᱟᱦᱟᱜ ᱤᱫᱤ ᱦᱩᱭᱩᱜᱼᱟ᱾ ᱟᱫᱚ ᱟᱨ ᱱᱚᱜᱼᱚ ᱱᱚᱝᱠᱟ ᱥᱤᱛᱩᱝ ᱢᱟ ᱟᱹᱰᱤ ᱠᱮᱴᱮᱡ ᱵᱩᱡᱷᱟᱹᱜ ᱠᱟᱱᱟ᱾ ᱥᱤᱛᱩᱝ ᱛᱮ ᱩᱫᱽᱜᱟᱹᱨ ᱢᱟᱱᱮ ᱟᱹᱰᱤ ᱢᱩᱥᱠᱤᱞ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱜᱟᱛᱮ ᱠᱚ, ᱤᱧ ᱞᱮᱠᱟ ᱜᱟᱹᱰᱤ ᱠᱚ ᱟᱞᱚᱯᱮ ᱪᱟᱹᱞᱩᱭᱟ ᱛᱟᱵᱚ᱾ ᱟᱨ ᱟᱹᱰᱤ ᱢᱩᱥᱠᱤᱞ ᱠᱟᱱᱟ ᱜᱟᱹᱰᱤ ᱪᱟᱹᱞᱩ ᱫᱚ᱾ ᱢᱩᱥᱠᱤᱞ ᱫᱚ ᱚᱵᱚᱥᱥᱚ ᱵᱟᱝ ᱜᱮ, ᱢᱩᱥᱠᱤᱞ ᱠᱚᱫᱚ ᱪᱮᱫ ᱦᱚᱸ ᱵᱟᱝ ᱠᱟᱱᱟ᱾ ᱛᱚ ᱢᱩᱥᱠᱤᱞ ᱪᱮᱫ ᱦᱩᱭᱩᱜ ᱠᱟᱱᱟ? ᱟᱨ ᱱᱚᱜᱼᱚ ᱱᱚᱝᱠᱟ ᱤᱧᱡᱤᱱ ᱪᱮᱛᱟᱱ ᱨᱮᱢ ᱫᱩᱲᱩᱵ ᱠᱚᱜᱼᱟ, ᱤᱧᱡᱤᱱ ᱞᱚᱞᱚ, ᱟᱨ ᱥᱟᱨᱟ ᱞᱚᱞᱚ ᱨᱮᱜᱮ ᱥᱤᱛᱩᱝ ᱫᱤᱱ ᱠᱟᱹᱴᱤᱡ ᱵᱮᱲᱮ ᱢᱩᱥᱠᱤᱞᱟ, ᱫᱟᱜ ᱧᱟᱢ ᱦᱚᱸ ᱢᱩᱥᱠᱤᱞ ᱜᱮᱭᱟ᱾ ᱛᱚ ᱟᱞᱮ ᱫᱚ ᱱᱚᱣᱟ ᱮᱭᱟᱨᱯᱳᱨᱴ ᱵᱷᱤᱛᱨᱤ ᱨᱮᱞᱮ ᱪᱟᱹᱞᱩᱭᱮᱫᱼᱟ ᱢᱮᱱᱛᱮ ᱜᱮᱥᱮ ᱴᱷᱤᱠ ᱴᱷᱟᱠ ᱢᱮᱱᱟᱜ ᱞᱮᱭᱟ, ᱥᱩᱨ ᱨᱮ ᱫᱟᱜ᱾ ᱟᱨ ᱡᱟᱦᱟᱸ ᱩᱱᱠᱩ ᱞᱟᱭᱤᱱ ᱨᱮᱠᱚ ᱪᱟᱞᱟᱜ ᱠᱟᱱᱟ, ᱩᱱᱠᱩ ᱢᱟ ᱵᱮᱲᱮ ᱢᱩᱥᱠᱤᱞ, ᱢᱟᱱᱮ ᱢᱟᱞ ᱞᱳᱰ ᱴᱷᱤᱠ ᱠᱚᱜᱼᱟ, ᱚᱱᱟ ᱟᱱᱞᱳᱰ ᱞᱟᱹᱜᱤᱫ ᱛᱮ ᱛᱤᱱᱟᱹᱜ ᱴᱮᱱᱥᱚᱱ ᱨᱮᱠᱚ ᱛᱟᱦᱮᱸ ᱠᱚᱜᱼᱟ᱾ ᱦᱚᱨ ᱵᱤᱨ ᱫᱟᱜ ᱪᱮᱛᱟᱱ ᱫᱟᱠᱟ ᱨᱮᱸᱜᱮᱡ, ᱢᱟᱱᱮ ᱟᱹᱣᱨᱤ ᱟᱱᱞᱳᱰᱚᱜ ᱵᱷᱳᱨ ᱫᱚ ᱪᱟᱞᱟᱣ ᱟᱠᱟ ᱜᱮ ᱛᱟᱦᱮᱸ ᱠᱚᱜᱼᱟᱭ᱾ ᱡᱚᱠᱷᱚᱱ ᱟᱱᱞᱳᱰᱚᱜᱼᱟ ᱛᱚᱵᱮ ᱮᱱᱟᱝ ᱢᱚᱱᱮ ᱛᱟᱭ ᱥᱟᱱᱛᱤ ᱵᱩᱡᱷᱟᱹᱣᱟᱭ᱾ ᱢᱟᱞ ᱢᱤᱫ ᱫᱷᱟᱣ ᱞᱳᱰ ᱮᱱᱟ ᱥᱮ, ᱟᱫᱚ ᱴᱮᱱᱥᱚᱱ ᱜᱮ ᱴᱮᱱᱥᱚᱱ ᱛᱟᱦᱮᱱᱟ ᱵᱚᱦᱚᱜ ᱨᱮ᱾ ᱢᱟᱞ ᱟᱹᱣᱨᱤ ᱟᱱᱞᱳᱰᱚᱜ ᱵᱷᱳᱨ ᱫᱚ ᱢᱟᱱᱮ ᱪᱮᱫ ᱞᱮᱠᱟᱨᱮ ᱢᱟᱞᱤᱧ ᱠᱷᱟᱹᱞᱤᱭᱟ, ᱪᱮᱫ ᱞᱮᱠᱟᱨᱮ ᱢᱟᱞᱤᱧ ᱠᱷᱟᱹᱞᱤᱭᱟ, ᱚᱱᱟ ᱴᱮᱱᱥᱚᱱ ᱨᱮᱜᱮᱢ ᱛᱟᱦᱮᱱᱟ᱾ ᱛᱚ ᱱᱚᱜᱼᱚ ᱱᱚᱝᱠᱟ ᱡᱟᱦᱟᱸᱭ ᱠᱚ ᱡᱩᱫᱤ ᱜᱟᱹᱰᱤ ᱠᱚᱯᱮ ᱪᱟᱹᱞᱩᱭᱮᱫ ᱠᱷᱟᱱ ᱫᱚ, ᱟᱨ ᱪᱟᱹᱞᱩᱭ ᱯᱮ, ᱪᱮᱫ ᱦᱚᱸ ᱵᱟᱝ ᱜᱮ, ᱵᱮᱥᱛᱮ ᱪᱟᱹᱞᱩᱭ ᱯᱮ᱾ ᱟᱨ ᱱᱟᱯᱟᱭ ᱛᱮ ᱡᱮᱢᱛᱤ ᱦᱤᱡᱩᱜ ᱥᱮᱱᱚᱜ ᱦᱩᱭ ᱫᱟᱲᱮᱭᱟᱜ ᱢᱟ᱾ ᱟᱨ ᱟᱞᱮ ᱢᱟ ᱱᱚᱣᱟ ᱮᱭᱟᱨᱯᱳᱨᱴ ᱵᱷᱤᱛᱨᱤ ᱠᱷᱚᱱ ᱚᱠᱟ ᱥᱮᱫ ᱦᱚᱸ ᱵᱟᱞᱮ ᱪᱟᱞᱟᱜ ᱠᱟᱱᱟ᱾ ᱟᱞᱮ ᱦᱚᱸ ᱱᱚᱜᱼᱚᱭ ᱱᱚᱰᱮ ᱫᱚ ᱱᱟᱦᱟᱜ ᱪᱟᱵᱟ ᱦᱩᱭᱱᱟ ᱠᱟᱹᱢᱤ ᱫᱚ ᱛᱟᱞᱮ, ᱟᱨ ᱚᱱᱠᱟ ᱠᱚᱢ ᱥᱚᱢ ᱢᱮᱱᱟᱜ ᱵᱟᱲᱟ, ᱤᱱᱟᱹ ᱪᱟᱵᱟᱭᱮᱱ ᱠᱷᱟᱱ ᱪᱟᱵᱟᱭᱮᱱᱟ᱾ ᱟᱫᱚ ᱛᱟᱨᱯᱚᱨᱮ ᱚᱠᱟ ᱥᱮᱫ ᱵᱷᱮᱡᱟᱭᱮᱫ ᱞᱮᱭᱟ ᱦᱟᱯᱮ ᱧᱮᱞ ᱦᱩᱭᱩᱜᱼᱟ᱾ ᱟᱨ ᱱᱚᱜᱼᱚ ᱱᱚᱝᱠᱟ ᱮᱱᱮ ᱛᱤᱱᱟᱹᱜ ᱫᱤᱱ ᱪᱚ ᱢᱤᱞᱚᱨ ᱰᱤᱭᱩᱴᱤᱧ ᱯᱟᱲᱟᱣ ᱞᱮᱱᱟ ᱥᱮ, ᱮᱱᱠᱷᱟᱱ ᱚᱱᱟ ᱢᱤᱞᱚᱨ ᱢᱟ ᱥᱟᱨᱟ ᱞᱮᱛᱟᱲ ᱥᱴᱟᱨᱴ ᱨᱮᱜᱮ ᱛᱟᱦᱮᱸ ᱠᱚᱜᱼᱟ, ᱛᱚ ᱚᱱᱟᱛᱮ ᱵᱞᱚᱜ ᱦᱚᱸ ᱵᱟᱹᱧ ᱵᱮᱱᱟᱣ ᱫᱟᱲᱮᱭᱟᱜ ᱛᱟᱦᱮᱸ ᱫᱚ᱾ ᱟᱨ ᱢᱮᱱ ᱡᱤᱱᱤᱥ ᱦᱩᱭᱩᱜ ᱠᱟᱱᱟ ᱪᱮᱫ, ᱢᱟᱭᱤᱠ ᱛᱤᱧ ᱠᱷᱟᱨᱟᱯ ᱮᱱᱟ, ᱚᱸᱰᱮᱧ ᱢᱩᱥᱠᱤᱞᱚᱜ ᱠᱟᱱᱟ᱾ ᱵᱟᱝᱠᱷᱟᱱ ᱫᱚ ᱵᱷᱤᱰᱤᱭᱳ ᱫᱚ ᱠᱚᱱᱴᱤᱱᱤᱭᱩ ᱜᱮ ᱦᱩᱱᱟᱹᱝ ᱟᱲᱟᱜᱮᱫ ᱛᱟᱦᱮᱸ ᱫᱚ᱾ ᱟᱨ ᱚᱱᱮ ᱦᱚᱞᱟ ᱢᱟᱦᱫᱮᱨ ᱢᱟ ᱚᱱᱮ ᱵᱟᱦᱟ ᱯᱷᱟᱨᱟᱢ ᱪᱟᱞᱟᱣ ᱦᱩᱭ ᱞᱮᱱᱟ, ᱵᱟᱦᱟ ᱮᱱᱮᱡ ᱧᱮᱞ ᱠᱚ, ᱟᱹᱰᱤ ᱨᱟᱹᱥᱠᱟᱹ ᱵᱩᱡᱷᱟᱹᱣ ᱮᱱᱟ ᱱᱮᱥᱟᱜ ᱵᱟᱦᱟ᱾ ᱛᱚ ᱱᱮᱥ ᱫᱚ ᱩᱱᱟᱹᱜ ᱵᱟᱠᱚ ᱦᱚᱲ ᱞᱮᱱᱟ, ᱟᱨ ᱨᱟᱹᱥᱠᱟᱹ ᱫᱚ ᱨᱟᱹᱥᱠᱟᱹ ᱜᱮᱭᱟ, ᱠᱤᱱᱛᱩ ᱮᱱᱛᱮ ᱨᱮᱦᱚᱸ ᱜᱮ ᱡᱟᱦᱟᱸ ᱛᱤᱱᱟᱹᱜ ᱠᱚ ᱦᱚᱲ ᱞᱮᱱᱟ ᱤᱱᱟᱹᱜᱮ ᱟᱹᱰᱤ ᱨᱟᱹᱥᱠᱟᱹ᱾ ᱛᱚ ᱱᱚᱜᱼᱚ ᱱᱚᱰᱮ ᱜᱮᱧ ᱞᱳᱰᱮᱫ ᱛᱟᱦᱮᱸ ᱫᱚ, ᱛᱚ ᱱᱤᱛᱚᱝ ᱢᱮᱥᱤᱱ ᱵᱟᱞᱟ ᱵᱟᱹᱱᱩᱜ ᱮᱭᱟ ᱥᱮ, ᱟᱫᱚ ᱚᱱᱟᱛᱮ ᱢᱮᱥᱤᱱ ᱥᱩᱨ ᱨᱮᱜᱮ ᱜᱟᱹᱰᱤ ᱛᱤᱸᱜᱩ ᱠᱟᱛᱮ ᱟᱯᱮ ᱠᱚ ᱥᱟᱞᱟᱜ ᱤᱧ ᱨᱚᱯᱚᱲ ᱠᱟᱱᱟ ᱛᱟᱵᱚ᱾ ᱟᱫᱚ ᱛᱚ ᱱᱚᱜᱼᱚ ᱱᱚᱣᱟ ᱦᱟᱥᱟ ᱠᱚᱜᱮᱞᱮ ᱞᱳᱰ ᱵᱟᱲᱟᱭᱮᱫᱼᱟ᱾ ᱱᱚᱣᱟ ᱫᱚ ᱵᱟᱦᱨᱮ ᱠᱷᱚᱱ ᱠᱚ ᱟᱹᱜᱩᱭᱮᱫᱼᱟ, ᱦᱟᱱᱛᱮ ᱠᱷᱚᱱ᱾ ᱟᱫᱚ ᱧᱤᱫᱟᱹ ᱠᱚ ᱟᱹᱜᱩᱭᱮᱫᱼᱟ, ᱱᱚᱰᱮ ᱠᱚ ᱫᱩᱞ ᱠᱟᱜ ᱠᱟᱱᱟ᱾ ᱱᱚᱰᱮ ᱠᱷᱚᱱ ᱟᱨᱦᱚᱸ ᱵᱷᱤᱛᱨᱤ ᱟᱞᱮ ᱞᱮ ᱠᱷᱟᱹᱲᱮᱜᱼᱟ᱾ ᱱᱚᱜᱼᱚ ᱱᱚᱣᱟ ᱠᱚᱨᱮ ᱯᱩᱸᱡᱤ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱦᱚᱸ ᱠᱤᱨᱤᱧ ᱠᱟᱛᱮ ᱦᱤᱡᱩᱜ ᱠᱟᱱᱟ ᱥᱮ ᱱᱚᱣᱟ ᱦᱟᱥᱟ ᱫᱚ᱾ ᱟᱨ ᱱᱚᱰᱮ ᱟᱹᱜᱩ ᱠᱟᱛᱮ ᱠᱚ ᱫᱩᱞ ᱯᱩᱸᱡᱤᱭᱮᱫᱼᱟ, ᱟᱞᱮ ᱵᱷᱤᱛᱨᱤ ᱞᱮ ᱤᱫᱤᱭᱮᱫᱼᱟ᱾ ᱟᱫᱚ ᱟᱨ ᱡᱟᱦᱟᱸ ᱩᱱᱠᱩ ᱧᱤᱫᱟᱹ ᱠᱚ ᱟᱹᱜᱩᱭᱮᱫᱼᱟ, ᱩᱱᱠᱩᱣᱟᱜ ᱢᱟ ᱯᱟᱥ ᱵᱟᱹᱱᱩᱜᱼᱟ ᱪᱮ᱾ ᱟᱫᱚ ᱟᱞᱮ ᱜᱮ ᱱᱚᱣᱟ ᱞᱮ ᱠᱷᱟᱹᱲᱮᱜᱼᱟ᱾ ᱟᱫᱚ ᱟᱠᱚᱣᱟᱜ ᱢᱟ ᱯᱟᱥ ᱵᱟᱹᱱᱩᱜᱼᱟ ᱥᱮ, ᱮᱱᱠᱷᱟᱱ ᱱᱚᱣᱟ ᱫᱚ ᱟᱞᱮ ᱜᱮᱞᱮ ᱠᱷᱟᱹᱲᱮᱜᱼᱟ᱾ ᱟᱨ ᱩᱱᱠᱩ ᱧᱤᱫᱟᱹ ᱟᱹᱜᱩ ᱠᱟᱛᱮ ᱱᱚᱰᱮ ᱠᱚ ᱫᱩᱞ ᱯᱩᱸᱡᱤ ᱵᱟᱲᱟ ᱦᱚᱴᱚ ᱠᱟᱜ ᱠᱟᱱᱟ᱾ ᱟᱨ ᱫᱤᱱ ᱨᱮ ᱡᱟᱦᱟᱸ ᱛᱤᱱᱟᱹᱜ ᱫᱚᱨᱠᱟᱨᱚᱜ ᱠᱟᱱᱟ, ᱟᱞᱮ ᱞᱮ ᱠᱷᱟᱹᱲᱮᱜᱼᱟ ᱵᱷᱤᱛᱨᱤ᱾